ᱱᱚᱣᱟ ᱢᱟᱲᱟᱝ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱫᱤᱥᱚᱢ ᱡᱟᱠᱟᱛ ᱨᱮᱰ, ᱚᱨᱮᱧᱡᱽ ᱟᱨ ᱜᱨᱤᱱ ᱡᱳᱱ ᱨᱮ ᱢᱮᱱᱟᱜ ᱡᱮᱞᱟ ᱠᱚᱨᱮᱱᱟᱜ ᱱᱟᱣᱟ ᱛᱟᱹᱞᱤᱠᱟᱭ ᱩᱪᱷᱟᱹᱱ ᱥᱚᱫᱚᱨ ᱟᱠᱟᱫᱟ᱾ ᱨᱮᱰ ᱡᱳᱱ ᱨᱮ ᱢᱮᱱᱟᱜ ᱟᱠᱟᱫᱟ 130 ᱜᱚᱴᱟᱝ ᱡᱮᱞᱟ, ᱚᱨᱮᱧᱡᱽ ᱡᱳᱱ ᱨᱮ ᱢᱮᱱᱟᱜ ᱟᱠᱟᱫᱟ 284 ᱜᱚᱴᱟᱝ ᱡᱮᱞᱟ, ᱥᱟᱶᱛᱮ ᱜᱨᱤᱱ ᱡᱳᱱ ᱨᱮ ᱢᱮᱱᱟᱜᱼᱟ 319 ᱜᱚᱴᱟᱝ ᱡᱮᱞᱟ᱾ ᱠᱮᱵᱤᱱᱮᱴ ᱥᱩᱛᱨᱮᱛ ᱦᱚᱞᱟ ᱡᱩᱫᱟᱹ ᱡᱩᱫᱟᱹ ᱯᱚᱱᱚᱛ ᱨᱮᱱ ᱢᱩᱠᱷᱭᱟᱹ ᱥᱩᱛᱨᱮᱛ ᱟᱨ ᱦᱚᱲᱢᱚ ᱥᱟᱶᱟᱨ ᱥᱩᱛᱨᱮᱛ ᱥᱟᱶᱛᱮ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱚᱣᱟ ᱛᱟᱹᱞᱤᱠᱟ ᱫᱚᱭ ᱩᱪᱷᱟᱹᱱ ᱥᱚᱫᱚᱨ ᱟᱠᱟᱫᱟ᱾ ᱠᱳᱞᱠᱟᱛᱟ, ᱫᱤᱞᱞᱤ, ᱢᱩᱢᱵᱟᱭ, ᱦᱟᱭᱫᱨᱟᱵᱟᱫᱽ, ᱯᱩᱱᱮ, ᱵᱮᱝᱜᱟᱞᱩᱨᱩ ᱟᱨ ᱟᱦᱢᱮᱫᱟᱵᱟᱫᱽ, ᱱᱚᱣᱟ ᱠᱚ ᱢᱮᱴᱨᱳ ᱱᱟᱜᱟᱨ ᱫᱚ ᱨᱮᱰ ᱡᱳᱱ ᱟᱣᱛᱟ ᱨᱮᱠᱚ ᱫᱚᱦᱚ ᱟᱠᱟᱫᱟ᱾ 3 ᱢᱮ ᱛᱟᱭᱚᱢ ᱠᱷᱚᱱᱟᱜ ᱢᱤᱫ ᱦᱟᱯᱛᱟ ᱞᱮᱠᱟ ᱠᱚᱱᱴᱮᱱᱢᱮᱱᱴ ᱞᱟᱹᱭ ᱛᱮᱱᱟᱜ ᱡᱩᱫᱟᱹ ᱡᱩᱫᱟᱹ ᱯᱟᱱᱛᱷᱟ ᱯᱚᱫᱽᱫᱷᱚᱛᱤ ᱡᱚᱣᱟᱣ ᱞᱟᱹᱜᱤᱫ ᱛᱮ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮ ᱚᱱᱟ ᱛᱟᱹᱞᱤᱠᱟ ᱞᱮᱠᱟ ᱛᱮᱜᱮ ᱠᱟᱹᱢᱤ ᱤᱫᱤ ᱦᱩᱭᱩᱜᱼᱟ ᱢᱮᱱᱛᱮ ᱱᱤᱨᱫᱮᱥ ᱮᱢ ᱟᱠᱟᱱᱟ᱾ ᱱᱚᱛᱮ ᱠᱮᱱᱫᱨᱚ ᱫᱚ ᱠᱳᱵᱷᱤᱰ-19 ᱪᱷᱟᱨᱟᱣ ᱴᱮᱠᱟᱣ ᱫᱟᱨᱟᱢ ᱞᱟᱹᱜᱤᱫ ᱛᱮ ᱡᱟᱦᱟᱸᱭ ᱮᱞᱟᱠᱟ ᱠᱚᱨᱮᱱᱟᱜ ᱚᱵᱚᱥᱛᱷᱟ ᱟᱹᱰᱤ ᱢᱩᱦᱤᱢ ᱨᱮ ᱚᱱᱟ ᱠᱚ ᱪᱤᱱᱦᱟᱹᱭ ᱞᱟᱹᱜᱤᱫ ᱛᱮ ᱯᱚᱱᱚᱛ ᱠᱚ ᱱᱤᱨᱫᱮᱥ ᱮ ᱮᱢ ᱟᱠᱟᱫ ᱠᱚᱣᱟ᱾ ᱠᱮᱱᱫᱨᱤᱭᱚ ᱦᱚᱲᱢᱚ ᱥᱟᱶᱟᱨ ᱥᱩᱛᱨᱮᱛ ᱯᱨᱤᱛᱤ ᱥᱩᱫᱟᱱ ᱡᱷᱚᱛᱚᱢ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮᱱ ᱢᱩᱠᱷᱭᱟᱹ ᱥᱩᱛᱨᱮᱛ ᱠᱚ ᱚᱞ ᱪᱤᱴᱷᱤ ᱥᱟᱠᱟᱢ ᱛᱟᱞᱟᱛᱮ ᱚᱱᱟ ᱱᱤᱨᱫᱮᱥ ᱮᱢ ᱛᱩᱞᱩᱡ ᱮᱢᱮᱱ ᱦᱩᱭ ᱠᱟᱱᱟ᱾ ᱱᱚᱣᱟ ᱢᱟᱲᱟᱝ ᱠᱳᱨᱳᱱᱟ ᱪᱷᱟᱨᱟᱣ ᱵᱟᱹᱲᱛᱤ ᱞᱮᱱ ᱦᱚᱴᱥᱯᱚᱴ ᱢᱮᱱᱫᱚ ᱨᱮᱰ ᱡᱳᱱ, ᱚᱨᱮᱧᱡᱽ ᱡᱳᱱ ᱟᱨ ᱜᱨᱤᱱ ᱡᱳᱱ ᱛᱮᱭᱟᱨ ᱞᱮᱱ ᱛᱟᱦᱮᱸ ᱠᱟᱱᱟ᱾ ᱢᱮᱱᱠᱷᱟᱱ ᱱᱤᱛᱚᱜ ᱠᱳᱨᱳᱱᱟ ᱠᱷᱚᱱ ᱪᱮᱴᱷᱟ ᱨᱩᱣᱟᱹᱲᱚᱜ ᱠᱟᱱ ᱦᱚᱲ ᱠᱚᱣᱟᱜ ᱞᱮᱠᱷᱟ ᱵᱟᱲᱦᱟᱣ ᱪᱟᱞᱟᱜ ᱠᱟᱱ ᱠᱷᱟᱹᱛᱤᱨ ᱱᱟᱥᱮ ᱵᱚᱱᱚᱫᱚᱞ ᱦᱩᱭ ᱟᱠᱟᱱᱟ᱾ ᱡᱟᱦᱟᱸ ᱠᱚ ᱮᱞᱟᱠᱟ ᱨᱮ ᱯᱟᱨᱚᱢᱮᱱ 21 ᱢᱟᱦᱟ ᱨᱮ ᱠᱳᱨᱳᱱᱟ ᱪᱷᱟᱨᱟᱣ ᱨᱮᱭᱟᱜ ᱡᱟᱦᱟᱱ ᱠᱷᱚᱵᱚᱨ ᱵᱟᱹᱱᱩᱜᱼᱟ, ᱚᱱᱟ ᱠᱚ ᱮᱞᱟᱠᱟ ᱫᱚ ᱜᱨᱤᱱ ᱡᱳᱱ ᱟᱣᱛᱟ ᱨᱮ ᱟᱹᱜᱩ ᱜᱟᱱᱚᱜᱼᱟ ᱢᱮᱱᱛᱮ ᱦᱚᱸ ᱪᱤᱴᱷᱤ ᱨᱮ ᱯᱚᱥᱴᱚ ᱥᱟᱺᱦᱤᱡ ᱞᱟᱹᱭ ᱦᱩᱭ ᱟᱠᱟᱱᱟ᱾ ᱛᱚᱵᱮ ᱡᱟᱦᱟᱸ ᱠᱚ ᱡᱮᱞᱟ ᱫᱚ ᱠᱮᱱᱫᱨᱚ ᱯᱟᱦᱴᱟ ᱠᱷᱚᱱᱟᱜ ᱨᱮᱰ ᱟᱨ ᱚᱨᱮᱧᱡᱽ ᱡᱳᱱ ᱛᱟᱹᱞᱤᱠᱟ ᱨᱮ ᱥᱮᱞᱮᱫ ᱦᱩᱭ ᱟᱠᱟᱱᱟ, ᱚᱱᱟ ᱠᱚᱨᱮ ᱟᱹᱱ ᱟᱹᱨᱤ ᱟᱞᱜᱟᱜ ᱵᱟᱝ ᱜᱟᱱᱚᱜᱼᱟ ᱢᱮᱱᱛᱮ ᱯᱚᱥᱴᱚ ᱥᱟᱺᱦᱤᱡ ᱞᱟᱹᱭ ᱦᱩᱭ ᱟᱠᱟᱱᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ 1993 ᱡᱚᱱᱟ ᱱᱟᱣᱟ ᱜᱟᱨᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 73 ᱡᱚᱱᱟ᱾ ᱚᱱᱟ ᱠᱷᱟᱹᱛᱤᱨᱟᱜ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 35,000 ᱯᱟᱨᱚᱢ ᱠᱮᱫᱟ᱾ ᱜᱚᱡ ᱟᱠᱟᱱᱟ ᱠᱚ 1147 ᱡᱚᱱᱟ᱾ ᱪᱮᱴᱷᱟ ᱨᱩᱣᱟᱹᱲ ᱟᱠᱟᱱᱟ ᱠᱚ 8889 ᱡᱚᱱᱟ᱾ ᱡᱮᱜᱮᱛ ᱡᱟᱠᱟᱛ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 33,09,049 ᱡᱚᱱᱟ᱾ ᱩᱱᱠᱩ ᱢᱩᱫᱽᱨᱮ 2,34,142 ᱡᱚᱱᱟ ᱫᱚᱠᱚ ᱜᱚᱡ ᱟᱠᱟᱱᱟ᱾ ᱪᱮᱴᱷᱟ ᱨᱩᱣᱟᱹᱲ ᱟᱠᱟᱱᱟ ᱠᱚ 10,43,048 ᱡᱚᱱᱟ᱾ ᱟᱢᱮᱨᱤᱠᱟ ᱨᱮ 10,09,304 ᱡᱚᱱᱟ ᱟᱡᱟᱨ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 63,871 ᱡᱚᱱᱟ᱾ ᱥᱯᱮᱱ ᱨᱮ 24,543 ᱡᱚᱱᱟ, ᱤᱴᱟᱞᱤ ᱨᱮ 27,967 ᱡᱚᱱᱟ, ᱵᱨᱤᱴᱮᱱ ᱨᱮ 26,771 ᱡᱚᱱᱟ ᱟᱨ ᱯᱷᱨᱟᱱᱥ ᱨᱮ 24,376 ᱡᱚᱱᱟ ᱠᱚ ᱜᱚᱡ ᱟᱠᱟᱱᱟ᱾ ᱨᱟᱥᱤᱭᱟ ᱨᱮ ᱢᱤᱫ ᱢᱟᱦᱟ ᱨᱮᱜᱮ 6000 ᱡᱚᱱᱟ ᱱᱟᱣᱟ ᱜᱟᱨᱛᱮ ᱠᱳᱨᱳᱱᱟ ᱵᱷᱟᱭᱨᱟᱥ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱦᱟᱞᱚ ᱚᱱᱟ ᱫᱤᱥᱚᱢ ᱨᱮ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱦᱚᱲ ᱠᱚᱣᱟᱜ ᱞᱮᱠᱷᱟ ᱦᱩᱭᱱᱟ 1,14,431 ᱡᱚᱱᱟ᱾ ᱥᱟᱱᱟᱢ ᱠᱚᱣᱟᱜ ᱜᱮ ᱱᱚᱢᱩᱱᱟ ᱵᱤᱰᱟᱹᱣ ᱞᱮᱱᱠᱷᱟᱱ ᱪᱷᱟᱨᱟᱣ ᱨᱮ ᱦᱟᱨ ᱟᱨᱦᱚᱸ ᱵᱟᱲᱦᱟᱣ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱵᱮᱞ ᱠᱳᱨᱳᱱᱟ ᱵᱷᱟᱭᱨᱟᱥ ᱟᱡᱟᱨ ᱨᱮ ᱯᱟᱲᱟᱣ ᱟᱠᱟᱱ ᱨᱟᱥᱤᱭᱟ ᱨᱮᱱ ᱢᱟᱨᱟᱝ ᱢᱚᱱᱛᱨᱤ ᱢᱤᱠᱷᱟᱭᱤᱞ ᱢᱤᱥᱩᱥᱴᱤᱱ ᱞᱚᱜᱚᱱ ᱪᱮᱴᱷᱟ ᱨᱩᱣᱟᱹᱲ ᱨᱮᱭᱟᱜ ᱪᱟᱸᱫᱚ ᱴᱷᱮᱱ ᱮ ᱱᱮᱦᱚᱨ ᱟᱠᱟᱱᱟ᱾ ᱢᱤᱫ ᱴᱩᱭᱤᱴ ᱛᱟᱞᱟᱛᱮ ᱢᱟᱨᱟᱝ ᱢᱚᱱᱛᱨᱤ ᱢᱳᱫᱤᱭ ᱞᱟᱹᱭ ᱟᱠᱟᱫᱟ, ᱠᱳᱵᱷᱤᱰ-19 ᱢᱚᱦᱟᱢᱟᱨᱤ ᱢᱚᱠᱟᱵᱤᱞᱟᱹ ᱨᱮ ᱵᱷᱟᱨᱚᱛ ᱫᱚ ᱥᱟᱨᱟ ᱜᱷᱟᱹᱲᱤ ᱜᱮ ᱜᱟᱛᱮ ᱨᱟᱥᱤᱭᱟ ᱥᱩᱨ ᱨᱮᱜᱮ ᱢᱮᱱᱟᱭᱟ᱾ ᱞᱟᱹᱭ ᱛᱚᱨᱟ ᱞᱮᱠ ᱠᱟᱱᱟ, ᱦᱚᱞᱟ ᱜᱮ ᱨᱟᱥᱤᱭᱟ ᱨᱮᱱ ᱢᱟᱨᱟᱝ ᱢᱚᱱᱛᱨᱤᱭᱟᱜ ᱱᱚᱢᱩᱱᱟ ᱨᱮ ᱠᱳᱨᱳᱱᱟ ᱯᱚᱡᱤᱴᱤᱵᱷ ᱥᱟᱵ ᱧᱟᱢ ᱟᱠᱟᱱᱟ᱾ ᱱᱚᱵᱮᱞ ᱠᱳᱨᱳᱱᱟ ᱵᱷᱟᱭᱨᱟᱥ ᱞᱟᱹᱭᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱚᱱᱚᱛ ᱨᱮᱭᱟᱜ ᱨᱮᱰ ᱡᱳᱱ ᱮᱞᱟᱠᱟ ᱢᱮᱱᱛᱮ ᱡᱟᱦᱟᱸ ᱛᱟᱹᱞᱤᱠᱟᱭ ᱩᱪᱷᱟᱹᱱ ᱥᱚᱫᱚᱨ ᱟᱠᱟᱫᱟ, ᱚᱱᱟ ᱫᱚ ᱥᱟᱹᱨᱤ ᱫᱚ ᱵᱟᱝ ᱠᱟᱱᱟ ᱢᱮᱱᱛᱮ ᱯᱚᱱᱚᱛ ᱥᱚᱨᱠᱟᱨ ᱮ ᱞᱟᱹᱭ ᱟᱠᱟᱫᱟ᱾ ᱦᱚᱲᱢᱚ ᱥᱟᱶᱟᱨ ᱥᱩᱛᱨᱮᱛ ᱵᱤᱵᱮᱠ ᱠᱩᱢᱟᱨ ᱛᱮᱦᱮᱧ ᱮ ᱞᱟᱹᱭ ᱟᱠᱟᱫᱟ, ᱯᱚᱱᱚᱛ ᱨᱮ ᱱᱤᱛᱚᱜ ᱯᱩᱨᱩᱵ ᱢᱮᱫᱤᱱᱤᱯᱩᱨ, ᱠᱳᱞᱠᱟᱛᱟ, ᱦᱟᱣᱲᱟ ᱟᱨ ᱩᱛᱛᱚᱨ 24 ᱯᱚᱨᱜᱚᱱᱟ, ᱱᱚᱣᱟ ᱯᱩᱱ ᱜᱚᱴᱟᱝ ᱡᱮᱞᱟ ᱨᱮᱰ ᱡᱳᱱ ᱞᱮᱠᱟᱛᱮ ᱴᱷᱟᱹᱣᱠᱟᱹ ᱟᱠᱟᱱᱟ᱾ ᱢᱮᱱᱠᱷᱟᱱ ᱠᱮᱱᱫᱨᱤᱭᱚ ᱦᱚᱲᱢᱚ ᱥᱟᱶᱟᱨ ᱥᱩᱛᱨᱮᱛ ᱯᱨᱤᱛᱤ ᱥᱩᱫᱟᱱ ᱱᱚᱣᱟ ᱦᱚᱞᱟ ᱯᱚᱱᱚᱛ ᱨᱮ 10 ᱜᱚᱴᱟᱝ ᱡᱮᱞᱟ ᱨᱮᱭᱟᱜ ᱛᱟᱹᱞᱤᱠᱟ ᱵᱷᱮᱡᱟ ᱟᱠᱟᱫᱟ, ᱚᱱᱟ ᱫᱚ ᱥᱩᱦᱤ ᱫᱚ ᱵᱟᱝ ᱠᱟᱱᱟ᱾ ᱠᱳᱞᱠᱟᱛᱟ ᱢᱟᱜ ᱢᱚᱬᱮ ᱫᱚ ᱥᱟᱱᱛᱟᱲ ᱡᱟᱹᱛᱤᱭᱟᱜ ᱢᱤᱫ ᱜᱚᱨᱚᱵᱟᱱᱟᱜ ᱯᱟᱨᱟᱵᱽ᱾ ᱡᱟᱣ ᱥᱮᱨᱢᱟ ᱜᱮ ᱠᱳᱞᱠᱟᱛᱟ ᱵᱚᱰᱤᱜᱟᱨᱰ ᱯᱩᱞᱤᱥ ᱞᱟᱭᱤᱱᱥ ᱨᱮ ᱱᱮᱥ ᱦᱚᱸ ᱢᱟᱜ ᱢᱚᱬᱮ ᱨᱮᱭᱟᱜ ᱱᱮᱰᱟ ᱢᱟᱦᱟ ᱛᱟᱦᱮᱸ ᱠᱟᱱᱟ ᱢᱮ ᱪᱟᱸᱫᱚ ᱨᱮᱭᱟᱜ ᱫᱟᱨᱟᱭ ᱠᱟᱱ 6 ᱟᱨ 7 ᱢᱟᱹᱦᱤᱛ ᱵᱩᱫᱷᱵᱟᱨ ᱟᱨ ᱜᱩᱨᱩᱵᱟᱨ ᱦᱤᱞᱳᱜ᱾ ᱢᱮᱱᱠᱷᱟᱱ ᱫᱷᱟᱹᱨᱛᱤ ᱡᱟᱠᱟᱛ ᱠᱳᱨᱳᱱᱟ ᱢᱚᱦᱟᱢᱟᱨᱤ ᱟᱡᱟᱨ ᱠᱷᱟᱹᱛᱤᱨᱟᱜ ᱱᱮᱥ ᱫᱚ ᱢᱟᱜ ᱢᱚᱬᱮ ᱫᱚ ᱛᱷᱩᱠᱟᱹᱢ ᱛᱟᱦᱮᱱ ᱠᱟᱱᱟ ᱢᱮᱱᱛᱮ ᱵᱟᱲᱟᱭ ᱦᱚᱪᱚ ᱠᱮᱫ ᱞᱮᱭᱟ ᱠᱳᱞᱠᱟᱛᱟ ᱠᱷᱮᱨᱣᱟᱞ ᱢᱟᱜ ᱢᱚᱬᱮ ᱨᱮᱱ ᱠᱚᱢᱤᱴᱤ ᱨᱮᱱ ᱥᱩᱛᱨᱮᱛ ᱢᱟᱱᱚᱛᱟᱱ ᱢᱟᱱᱤᱠ ᱪᱚᱱᱫᱨᱚ ᱦᱟᱸᱥᱫᱟ ᱜᱚᱢᱠᱮ᱾ ᱥᱚᱨᱟᱥᱴᱨᱚ ᱢᱚᱱᱛᱨᱚᱠ ᱫᱚ ᱡᱩᱫᱟᱹ ᱡᱩᱫᱟᱹ ᱯᱚᱱᱚᱛ ᱨᱮ ᱟᱴᱚᱠ ᱟᱠᱟᱱ ᱠᱟᱹᱢᱤ ᱡᱚᱝ ᱦᱚᱲ ᱠᱚ ᱨᱩᱣᱟᱹᱲ ᱟᱹᱜᱩ ᱠᱚ ᱞᱟᱹᱜᱤᱫ ᱛᱮ ᱨᱮᱞ ᱜᱟᱹᱰᱤ ᱪᱟᱞᱟᱣ ᱨᱮᱭᱟᱜ ᱮ ᱵᱚᱱᱫᱮᱡ ᱟᱠᱟᱫᱟ᱾ ᱛᱮᱦᱮᱧ ᱠᱷᱚᱱᱟᱜ ᱠᱟᱹᱢᱤ ᱡᱚᱝ ᱦᱚᱲ ᱠᱚ ᱞᱟᱹᱜᱤᱫ ᱥᱯᱮᱥᱟᱞ ᱴᱨᱮᱱ ᱪᱟᱞᱟᱣ ᱦᱩᱭᱩᱜᱼᱟ ᱢᱮᱱᱛᱮ ᱨᱮᱞ ᱰᱤᱯᱟᱨᱴ ᱯᱟᱦᱴᱟ ᱠᱷᱚᱱᱟᱜ ᱵᱟᱲᱟᱭ ᱠᱟᱱᱟ᱾ ᱡᱩᱫᱟᱹ ᱡᱩᱫᱟᱹ ᱯᱚᱱᱚᱛ ᱥᱚᱨᱠᱟᱨᱟᱜ ᱱᱮᱦᱚᱨ ᱞᱮᱠᱟ ᱛᱮᱜᱮ ᱚᱱᱟ ᱴᱨᱮᱱ ᱪᱟᱞᱟᱣ ᱨᱮᱭᱟᱜ ᱫᱚ ᱢᱚᱱᱥᱩᱵᱟᱹ ᱟᱠᱟᱱᱟ ᱢᱮᱱᱛᱮ ᱵᱟᱲᱟᱭ ᱠᱟᱱᱟ᱾ ᱛᱚᱵᱮ ᱴᱨᱮᱱ ᱨᱮ ᱫᱮᱡᱚᱜ ᱢᱟᱲᱟᱝ ᱥᱟᱱᱟᱢ ᱠᱚᱣᱟᱜ ᱦᱚᱲᱢᱚ ᱵᱤᱰᱟᱹᱣ ᱦᱩᱭᱩᱜᱼᱟ᱾ ᱠᱳᱨᱳᱱᱟ ᱨᱮᱭᱟᱜ ᱡᱟᱦᱟᱱᱟᱜ ᱪᱤᱱᱦᱟᱹ ᱦᱚᱲᱢᱚ ᱨᱮ ᱧᱮᱞ ᱧᱟᱢ ᱞᱮᱱᱠᱷᱟᱱ ᱩᱱᱠᱩ ᱫᱚ ᱨᱮᱞ ᱜᱟᱹᱰᱤ ᱨᱮᱫᱚ ᱵᱟᱝ ᱠᱚ ᱫᱮᱡ ᱦᱚᱪᱚ ᱟᱠᱚᱣᱟ ᱢᱮᱱᱛᱮ ᱨᱮᱞ ᱰᱤᱯᱟᱨᱴ ᱯᱟᱦᱴᱟ ᱠᱷᱚᱱᱟᱜ ᱞᱟᱹᱭ ᱥᱚᱫᱚᱨ ᱟᱠᱟᱱᱟ᱾ ᱯᱚᱪᱷᱤᱢ ᱵᱟᱝᱞᱟ ᱨᱮ ᱠᱳᱨᱳᱱᱟ ᱟᱡᱟᱨ ᱨᱮ ᱯᱟᱲᱟᱣ ᱠᱟᱛᱮ ᱜᱚᱡ ᱟᱠᱟᱱ ᱦᱚᱲ ᱠᱚᱣᱟᱜ ᱞᱮᱠᱷᱟ 33 ᱡᱚᱱᱟ᱾ ᱠᱳᱵᱷᱤᱰ ᱯᱚᱡᱤᱴᱤᱵᱷ 105 ᱡᱚᱱᱟ ᱜᱚᱡ ᱨᱮᱭᱟᱜ ᱠᱟᱨᱚᱱ ᱛᱩᱱᱠᱷᱤ ᱛᱚᱞᱟᱥ ᱠᱟᱛᱮ ᱧᱮᱞ ᱛᱟᱭᱚᱢ ᱯᱚᱱᱚᱛ ᱥᱚᱨᱠᱟᱨ ᱦᱚᱛᱮᱛᱮ ᱛᱮᱭᱟᱨ ᱟᱠᱟᱱ ᱯᱟᱹᱨᱩᱠᱷᱤᱭᱟᱹ ᱠᱚᱢᱤᱴᱤᱭ ᱞᱟᱹᱭ ᱠᱟᱫᱟ, ᱩᱱᱠᱩ ᱢᱩᱫᱽᱨᱮ 33 ᱡᱚᱱᱟ ᱫᱚ ᱮᱠᱷᱮᱱ ᱠᱳᱨᱳᱱᱟ ᱪᱷᱟᱨᱟᱣ ᱠᱷᱟᱹᱛᱤᱨ ᱜᱮᱠᱚ ᱜᱚᱡ ᱟᱠᱟᱱᱟ᱾ ᱯᱚᱱᱚᱛ ᱨᱮ ᱮᱠᱴᱤᱵᱷ ᱠᱳᱨᱳᱱᱟ ᱯᱚᱡᱤᱴᱤᱵᱷ ᱨᱮᱭᱟᱜ ᱞᱮᱠᱷᱟ 572 ᱡᱚᱱᱟ, ᱪᱮᱴᱷᱟ ᱨᱩᱣᱟᱹᱲ ᱟᱠᱟᱱᱟ ᱠᱚ 139 ᱡᱚᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱭᱟᱹ ᱠᱚ ᱫᱤᱱ ᱚᱠᱟ ᱢᱩᱦᱤᱢ ᱫᱤᱱ ᱦᱩᱭᱩᱜ ᱠᱟᱱ, ᱟᱭᱢᱟ ᱞᱮᱠᱟᱱ ᱠᱟᱛᱷᱟ ᱠᱚ ᱟᱸᱡᱚᱢᱚᱜ ᱠᱟᱱᱟ, ᱚᱠᱟ ᱫᱚ ᱵᱟᱝ ᱥᱟᱹᱨᱤᱭᱟ᱾ ᱡᱮᱞᱮᱠᱟ, ᱠᱟᱡᱟᱠ ᱥᱤᱛᱩᱝ ᱨᱮ ᱥᱮ 25 ᱰᱤᱜᱽᱨᱤ ᱥᱮᱱᱴᱤᱜᱨᱮᱰ ᱠᱷᱚᱱ ᱵᱟᱹᱲᱛᱤ ᱛᱟᱯᱢᱟᱱ ᱨᱮ ᱠᱳᱨᱳᱱᱟ ᱵᱷᱟᱭᱨᱟᱥ ᱯᱟᱥᱱᱟᱣ ᱫᱚ ᱵᱟᱝ ᱦᱩᱭᱩᱜᱼᱟ᱾ ᱥᱟᱹᱨᱤ ᱠᱟᱛᱷᱟ ᱫᱚ ᱱᱚᱣᱟ ᱠᱟᱱᱟ ᱡᱮ ᱠᱳᱨᱳᱱᱟ ᱵᱷᱟᱭᱨᱟᱥ ᱯᱟᱥᱱᱟᱣ ᱥᱮ ᱠᱳᱵᱷᱤᱰ-19 ᱨᱮᱫᱚ ᱵᱟᱹᱲᱛᱤ ᱴᱮᱢᱯᱟᱨᱮᱪᱟᱨ ᱦᱩᱭᱩᱜ ᱨᱮᱦᱚᱸ ᱧᱟᱢ ᱫᱟᱲᱮᱭᱟᱜᱼᱟ᱾ ᱟᱭᱢᱟ ᱱᱚᱝᱠᱟᱱ ᱫᱤᱥᱚᱢ ᱚᱠᱟ ᱨᱮᱱᱟᱜ ᱦᱚᱭ ᱦᱤᱸᱥᱤᱫ ᱥᱮ ᱟᱵᱚᱦᱟᱣᱟ ᱥᱮ ᱳᱭᱮᱫᱟᱨ ᱟᱹᱰᱤ ᱞᱚᱞᱚ ᱨᱮᱦᱚᱸ ᱠᱳᱵᱷᱤᱰ-19 ᱨᱮᱱᱟᱜ ᱠᱮᱥ ᱧᱟᱢ ᱟᱠᱟᱱᱟ᱾ ᱱᱚᱣᱟ ᱠᱟᱛᱷᱟ ᱫᱚ ᱮᱲᱮ ᱜᱮᱭᱟ ᱡᱮ ᱟᱢᱮᱨᱤᱠᱟ ᱛᱮ ᱵᱷᱟᱨᱚᱛ ᱠᱷᱚᱱ ᱦᱟᱭᱰᱨᱳᱠᱥᱤᱠᱞᱳᱨᱳᱠᱩᱭᱤᱱ ᱠᱳᱞ ᱛᱟᱭᱱᱚᱢ ᱱᱚᱣᱟ ᱨᱟᱱ ᱨᱮᱱᱟᱜ ᱢᱮᱱᱮᱠ ᱦᱟᱭᱰᱨᱳᱠᱥᱤᱠᱞᱳᱨᱳᱠᱩᱭᱤᱱ ᱥᱴᱚᱠ ᱫᱚ ᱵᱚᱞᱮ ᱠᱚᱢᱟᱣ ᱟᱠᱟᱱᱟ᱾ ᱟᱨ ᱢᱩᱢᱵᱟᱭ ᱮᱢᱟᱱ ᱨᱮ ᱰᱟᱠᱛᱟᱨ ᱠᱚ ᱱᱚᱣᱟ ᱨᱟᱱ ᱨᱳᱜᱤ ᱠᱚ ᱵᱟᱠᱚ ᱮᱢ ᱫᱟᱲᱮᱭᱟᱠᱚ ᱠᱟᱱᱟ᱾ ᱱᱤᱛᱚᱜ ᱟᱸᱡᱚᱢ ᱛᱟᱵᱚᱱ ᱯᱮ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱤᱭᱟᱹ ᱦᱮᱞᱢᱮᱞ᱾ ᱱᱚᱣᱟ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱟᱠᱟᱱᱟ ᱠᱷᱮᱨᱣᱟᱞ ᱥᱚᱨᱮᱱ, ᱥᱩᱨᱮᱱᱫᱨᱚᱱᱟᱛᱷ ᱦᱮᱢᱵᱽᱨᱚᱢ ᱟᱨ ᱪᱟᱪᱟᱪᱞᱟᱣ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱵᱟᱨ ᱦᱚᱲ ᱧᱩᱢ ᱩᱨᱩᱢ ᱚᱱᱚᱬᱦᱤᱭᱟᱹ ᱠᱤᱱ ᱥᱮᱴᱮᱨ ᱟᱠᱟᱱᱟ᱾ ᱢᱤᱫ ᱫᱚ ᱠᱟᱱᱟᱭ ᱚᱱᱚᱬᱦᱤᱭᱟᱹ ᱠᱷᱮᱨᱣᱟᱞ ᱥᱚᱨᱮᱱ ᱟᱨ ᱢᱤᱫ ᱫᱚ ᱚᱱᱚᱬᱦᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱚᱱᱚᱬᱦᱤᱭᱟᱹ ᱠᱤᱱ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱦᱳᱭ, ᱡᱚᱦᱟᱨ ᱜᱮ᱾ ᱮᱛᱚᱦᱚᱵ ᱨᱮᱜᱮ ᱥᱩᱨᱮᱱᱫᱨᱚᱱᱟᱛᱷ ᱦᱮᱢᱵᱽᱨᱚᱢ, ᱚᱱᱚᱬᱦᱤᱭᱟᱹ ᱥᱩᱨᱮᱱᱫᱨᱚᱱᱟᱛᱷ ᱦᱮᱢᱵᱽᱨᱚᱢ᱾ ᱥᱩᱨᱮᱱᱫᱨᱚᱱᱟᱛᱷ, ᱢᱟ ᱟᱢᱟᱜ ᱯᱳᱭᱞᱳ ᱚᱱᱚᱬᱦᱮ ᱢᱟ ᱚᱬᱦᱮ ᱛᱟᱵᱚᱱ ᱢᱮ᱾ ᱤᱧᱟᱹᱜ ᱯᱳᱭᱞᱳ ᱚᱱᱚᱬᱦᱮ, ᱚᱠᱛᱚ ᱨᱮᱱᱟᱜ ᱠᱟᱹᱢᱤ᱾ ᱚᱠᱚᱭ ᱪᱚᱭ ᱦᱤᱡᱩᱜᱼᱟ, ᱵᱟᱝᱠᱷᱟᱱᱮ ᱦᱤᱡᱩᱜ ᱠᱟᱱᱟ, ᱚᱱᱟᱛᱮ ᱰᱟᱹᱨ ᱨᱮ ᱵᱟᱦᱟ ᱫᱟᱞᱟᱭ ᱫᱟᱞᱟᱭᱚᱜᱼᱟ᱾ ᱞᱟᱹᱭ ᱦᱚᱴᱚ ᱟᱹᱫᱤᱧᱟᱭ ᱠᱩᱦᱩ ᱠᱩᱦᱩ ᱟᱲᱟᱝ ᱛᱮ ᱠᱚᱭᱮᱞ ᱪᱮᱬᱮ, ᱮᱱᱦᱚᱸ ᱫᱩᱠ ᱠᱩᱠᱢᱩ ᱛᱟᱞᱟᱨᱮ ᱢᱤᱱᱟᱹᱧᱟ ᱤᱧ ᱮᱢ ᱮᱯᱮᱢ ᱥᱟᱱᱟ ᱟᱛᱮ᱾ ᱤᱧ ᱦᱚᱧ ᱫᱩᱲᱩᱵ ᱠᱚᱜᱼᱟ ᱞᱩᱠᱩᱭ ᱰᱟᱹᱨ ᱨᱮ ᱰᱷᱤᱯᱪᱩᱭ ᱪᱮᱬᱮ ᱞᱮᱠᱟ, ᱵᱟᱝᱠᱷᱟᱱ ᱱᱟᱜᱟᱢᱤᱭᱟᱹ ᱞᱮᱠᱟ᱾ ᱠᱩᱢᱵᱽᱲᱩᱜ ᱠᱟᱱᱟ ᱢᱟᱹᱱᱢᱤᱭᱟᱜ ᱢᱚᱱᱮ, ᱮᱱᱦᱚᱸ ᱛᱷᱤᱨ ᱛᱷᱟᱨ, ᱚᱠᱚᱭ ᱦᱚᱸ ᱪᱮᱫ ᱛᱟᱱᱟᱜ ᱦᱚᱸ ᱵᱟᱝ ᱠᱚ ᱵᱟᱲᱟᱭ ᱞᱮᱠᱟ᱾ ᱤᱧᱟᱹᱜ ᱚᱲᱟᱜ ᱨᱮ ᱞᱤᱞ ᱥᱮᱨᱢᱟ ᱞᱮᱠᱟ ᱢᱤᱫ ᱜᱟᱶᱛᱟ ᱯᱮᱲᱟ᱾ ᱩᱱᱠᱩ ᱥᱟᱶᱛᱮᱧ ᱱᱚᱰᱚᱠᱮᱱᱟ ᱤᱧᱦᱚᱸ ᱫᱤᱥᱚᱢ ᱥᱟᱸᱜᱷᱟᱨ᱾ ᱫᱷᱟᱹᱨᱛᱤ ᱨᱮᱱᱟᱜ ᱱᱟᱹᱭ ᱠᱟᱛᱟ ᱨᱮ ᱫᱩᱲᱩᱵ ᱠᱟᱛᱮ ᱧᱮᱞ ᱮᱫᱟᱹᱧ ᱫᱷᱟᱹᱨᱛᱤ ᱨᱮᱱᱟᱜ ᱴᱩᱴᱩᱨᱤ ᱮᱥᱮᱫ ᱨᱩᱯ᱾ ᱱᱚᱝᱠᱟᱱ ᱚᱠᱛᱚ ᱨᱮ ᱦᱚᱦᱚ ᱟᱹᱫᱤᱧᱟᱭ ᱢᱤᱫ ᱞᱟᱹᱣᱲᱤᱭᱟᱹ᱾ ᱟᱡᱟᱜ ᱡᱤᱭᱚᱱ ᱨᱮ ᱤᱧᱤᱧ ᱛᱮᱭᱟᱨᱮᱱᱟ ᱨᱮᱭᱟᱲ ᱜᱤᱛᱤᱞ᱾ ᱞᱮᱵᱮᱫ ᱞᱚᱴᱚᱢ ᱛᱟᱦᱮᱸᱭᱮᱱᱟᱹᱧ ᱦᱚᱲᱟᱜ ᱡᱟᱸᱜᱟ ᱞᱟᱛᱟᱨ ᱨᱮ᱾ ᱮᱱᱦᱚᱸ ᱤᱧᱟᱹᱜ ᱫᱚ ᱟᱹᱲᱤᱥ ᱵᱟᱹᱱᱩᱜᱼᱟ, ᱨᱟᱹᱜᱤ ᱦᱚᱸ ᱵᱟᱹᱱᱩᱜᱼᱟ᱾ ᱤᱧ ᱟᱛᱮ ᱜᱮ ᱵᱮᱱᱟᱜ ᱠᱟᱱᱟ ᱯᱟᱠᱟ ᱫᱟᱞᱟᱱ, ᱟᱛᱟᱜ ᱠᱟᱱᱟ ᱠᱷᱟᱹᱡᱟᱹᱲᱤ, ᱢᱤᱫ ᱡᱤᱭᱚᱱ ᱠᱷᱚᱡᱟᱜ ᱟᱨ ᱢᱤᱫ ᱡᱤᱭᱚᱱ᱾ ᱤᱧᱟᱹᱜ ᱢᱚᱱᱮ ᱨᱮ ᱜᱟᱹᱦᱤᱨ ᱮᱱᱟ ᱯᱟᱹᱛᱭᱟᱹᱣ, ᱚᱠᱚᱭᱮ ᱦᱤᱡᱩᱜᱼᱟ, ᱵᱟᱝᱠᱷᱟᱱᱮ ᱦᱤᱡᱩᱜ ᱠᱟᱱᱟ ᱤᱧ ᱞᱮᱠᱟᱜᱮ ᱢᱤᱫ ᱫᱤᱱ᱾ ᱩᱱᱤ ᱦᱚᱸᱭ ᱜᱩᱨᱩᱜᱼᱟ, ᱵᱟᱝ ᱮ ᱧᱟᱢᱟ ᱯᱟᱨᱚᱢᱚᱜ ᱦᱚᱨ ᱰᱟᱦᱟᱨ᱾ ᱚᱱᱚᱬᱦᱤᱭᱟᱹ ᱥᱩᱨᱮᱱᱫᱨᱚᱱᱟᱛᱷ ᱦᱮᱢᱵᱽᱨᱚᱢᱟᱜ ᱯᱳᱭᱞᱳ ᱚᱱᱚᱬᱦᱮ ᱵᱚᱱ ᱟᱸᱡᱚᱢ ᱠᱮᱫᱟ᱾ ᱱᱤᱛᱚᱜ ᱫᱚ ᱠᱷᱮᱨᱣᱟᱞ ᱥᱚᱨᱮᱱ ᱴᱷᱮᱱ ᱱᱮᱦᱚᱨ ᱛᱟᱦᱮᱱ ᱠᱟᱱᱟ᱾ ᱠᱷᱮᱨᱣᱟᱞ ᱥᱚᱨᱮᱱ, ᱢᱟ ᱟᱢᱟᱜ ᱚᱱᱚᱬᱦᱮ ᱚᱬᱦᱮ ᱛᱟᱵᱚᱱ ᱢᱮ᱾ ᱦᱮᱸ, ᱤᱧᱟᱹᱜ ᱮᱛᱚᱦᱚᱵ ᱚᱱᱚᱬᱦᱮ ᱫᱚ ᱦᱩᱭᱩᱜ ᱠᱟᱱᱟ, ᱪᱮᱫ ᱟᱫᱚᱧ ᱢᱮᱱᱟ? ᱡᱟᱹᱯᱤᱫ ᱟᱠᱟᱫᱟ ᱯᱮ? ᱡᱟᱹᱯᱤᱫ ᱨᱮᱜᱮ ᱯᱮ ᱛᱟᱦᱮᱱᱟ? ᱵᱮᱨᱮᱫ ᱯᱮ, ᱵᱮᱨᱮᱫ ᱯᱮ, ᱵᱮᱨᱮᱫ ᱦᱚᱫᱚᱜ ᱯᱮ᱾ ᱡᱟᱹᱯᱤᱫ ᱥᱟᱲᱟ ᱥᱟᱹᱛᱤᱱ ᱱᱤᱥᱩᱱ ᱛᱟᱞᱟ ᱧᱤᱫᱟᱹ ᱫᱷᱟᱹᱨᱛᱤ ᱟᱭᱳᱭ ᱦᱚᱦᱚᱭᱮᱫᱟᱭ᱾ ᱫᱷᱟᱹᱨᱛᱤ ᱯᱩᱨᱤ ᱨᱮᱱ ᱪᱤᱞᱞᱤ ᱢᱟᱹᱱᱢᱤ ᱦᱚᱸ ᱫᱷᱟᱹᱨᱛᱤ ᱟᱭᱳ ᱵᱟᱝ ᱠᱚ ᱜᱚᱝ ᱮ ᱠᱟᱱᱟ᱾ ᱡᱟᱹᱯᱤᱫ ᱟᱠᱟᱫᱟ ᱠᱚ ᱞᱟᱸᱜᱟ ᱡᱟᱹᱯᱤᱫ᱾ ᱪᱮᱫᱟᱜ ᱥᱮ ᱢᱟᱹᱱᱢᱤ ᱠᱚ ᱱᱤᱛᱚᱜ ᱫᱤᱱᱟᱹᱢ ᱜᱮ ᱞᱟᱹᱲᱦᱟᱹᱭ ᱠᱟᱛᱮ ᱵᱟᱧᱪᱟᱣ ᱦᱩᱭᱩᱜ ᱠᱟᱱ ᱛᱟᱠᱚᱣᱟ᱾ ᱞᱟᱹᱲᱦᱟᱹᱭ ᱞᱟᱹᱲᱦᱟᱹᱭ ᱛᱮᱠᱚ ᱞᱟᱸᱜᱟ ᱪᱟᱵᱟ ᱟᱠᱟᱱᱟ᱾ ᱫᱷᱟᱹᱨᱛᱤ ᱟᱭᱳ ᱟᱡ ᱟᱡ ᱜᱮᱭ ᱵᱚᱠᱟᱜ ᱠᱟᱱᱟᱭ᱾ ᱢᱟᱥᱮ, ᱱᱩᱠᱩ ᱢᱟᱹᱱᱢᱤ ᱫᱚ ᱪᱮᱫ ᱟᱫᱚᱧ ᱢᱮᱛᱟ ᱠᱚᱣᱟ? ᱛᱷᱤᱨᱚᱜ ᱯᱮᱥᱮ, ᱛᱷᱤᱨᱚᱜ ᱯᱮᱥᱮ᱾ ᱥᱟᱱᱟᱢ ᱢᱟᱹᱱᱢᱤ ᱠᱚ ᱤᱧ ᱥᱮᱫ ᱢᱤᱫ ᱫᱷᱟᱣ ᱠᱚᱭᱚᱜ ᱯᱮᱥᱮ᱾ ᱤᱧᱟᱜ ᱟᱧᱪᱟᱨ ᱫᱚ ᱢᱟᱭᱟᱢ ᱛᱮ ᱜᱟᱨᱚᱭ ᱰᱟᱵᱚᱭ ᱪᱟᱵᱟᱭᱮᱱ ᱫᱚ᱾ ᱤᱧᱟᱜ ᱦᱚᱲᱢᱚ ᱠᱚᱲᱟᱢ ᱟᱜᱼᱥᱟᱨ ᱠᱟᱹᱯᱤ ᱵᱟᱱᱫᱩᱠ ᱵᱳᱢᱟ ᱛᱮ ᱡᱷᱟᱸᱡᱽᱲᱟ ᱪᱟᱵᱟᱭᱮᱱ ᱫᱚ᱾ ᱠᱚᱲᱟᱢ ᱠᱚᱲᱟᱢ ᱛᱮ ᱢᱟᱭᱟᱢ ᱞᱤᱸᱡᱤ ᱟᱬᱜᱚᱱ ᱠᱟᱱ ᱫᱚ᱾ ᱮ ᱜᱳ, ᱮ ᱢᱟᱹᱱᱢᱤ, ᱪᱷᱤ, ᱥᱤᱬᱤᱡ ᱜᱮ ᱥᱚ ᱠᱟᱱ ᱫᱚ ᱫᱷᱟᱹᱨᱛᱤ᱾ ᱢᱟᱭᱟᱢ ᱡᱚᱨᱚ ᱫᱚ ᱟᱫᱚ ᱛᱤᱥᱚᱜ ᱯᱮ ᱵᱟᱹᱜᱤ? ᱥᱟᱨᱟ ᱥᱮᱸᱜᱮᱞ ᱨᱮᱱᱟᱜ ᱮᱞᱟᱝ ᱟᱨ ᱢᱚᱨᱚᱰ ᱢᱚᱨᱚᱰ ᱥᱚ ᱛᱮ ᱟᱫ ᱢᱟᱫᱟᱣ ᱜᱮ ᱟᱹᱭᱠᱟᱹᱜ ᱠᱟᱱ᱾ ᱵᱚᱥᱢᱚᱛᱟ ᱨᱮ ᱛᱚᱯᱟ ᱛᱷᱮᱨᱮ ᱛᱷᱮᱥᱮ ᱟᱠᱟᱱ ᱜᱚᱡ ᱦᱚᱲᱢᱚ ᱠᱷᱚᱱ ᱰᱷᱟᱱ ᱰᱷᱟᱱ ᱥᱮᱭᱟ ᱥᱚ ᱟᱛᱠᱟᱣ ᱩᱰᱩᱠᱚᱜ ᱠᱟᱱ᱾ ᱟᱦ, ᱢᱟᱹᱱᱢᱤ ᱪᱮᱫᱟᱜ ᱫᱚ ᱵᱟᱝ ᱯᱮ ᱵᱩᱡᱷᱟᱹᱜ ᱠᱟᱱ? ᱟᱯᱮ ᱟᱯᱮ ᱫᱚ ᱪᱮᱫᱟᱜ ᱯᱮ ᱵᱟᱹᱭᱨᱤᱜ ᱠᱟᱱ? ᱥᱩᱞᱩᱠ ᱛᱟᱦᱮᱱ ᱫᱚ ᱪᱮᱫᱟᱜ ᱯᱮ ᱜᱚᱨᱚᱡᱚᱜ ᱠᱟᱱ? ᱫᱤᱥᱚᱢ ᱨᱮ ᱟᱱᱮᱡ ᱫᱷᱟᱱᱮᱡ ᱡᱚᱢᱟᱜ ᱛᱟᱦᱮᱱ ᱛᱩᱞᱩᱡ ᱡᱚᱢᱟᱜ ᱦᱟᱹᱴᱤᱧ ᱵᱟᱯᱮ ᱜᱟᱱ᱾ ᱠᱚᱲᱟᱢ ᱪᱮᱴᱟᱜ ᱠᱟᱛᱮ ᱜᱚᱨᱚᱵ ᱠᱟᱛᱮ ᱯᱮ ᱢᱮᱱᱟ, ᱟᱞᱮ ᱫᱚ ᱥᱚᱥᱚᱱᱚᱜ ᱨᱮᱱᱟᱜ ᱞᱟᱯᱷᱟᱝ ᱨᱮᱞᱮ ᱪᱚᱜᱟ ᱟᱠᱟᱱ᱾ ᱢᱮᱱᱠᱷᱟᱱ ᱮᱱᱛᱮ ᱨᱮᱦᱚᱸ ᱵᱟᱯᱮ ᱠᱚᱭᱚᱜ ᱟᱠᱚ, ᱫᱮᱭᱟ ᱠᱚᱣᱟ ᱯᱮ ᱨᱮᱸᱜᱮᱡ ᱛᱮ ᱚᱠᱚᱭ ᱠᱚ ᱜᱩᱡᱩᱜ ᱠᱟᱱ᱾ ᱥᱤᱥᱤᱨᱡᱟᱹᱣᱤᱡ ᱮ ᱥᱤᱨᱡᱟᱹᱣ ᱟᱠᱟᱫ ᱯᱮ, ᱡᱚᱢᱟᱜ ᱧᱩᱣᱟᱜ ᱦᱚᱸᱭ ᱠᱩᱞ ᱠᱟᱣᱟᱫ ᱯᱮ᱾ ᱟᱯᱮᱭᱟᱜ ᱫᱚ ᱮᱱᱛᱮ ᱪᱮᱫ ᱨᱮᱱᱟᱜ ᱦᱚᱸ ᱵᱟᱹᱱᱩᱜᱼᱟ ᱟᱱᱟᱴ ᱜᱮ᱾ ᱫᱟᱨᱮ ᱨᱮ ᱡᱚ ᱵᱮᱞᱮ, ᱵᱚᱥᱢᱚᱛᱟ ᱨᱮ ᱛᱚᱣᱟ ᱫᱟᱦᱮ, ᱡᱤᱨᱤ ᱦᱤᱨᱤ ᱡᱷᱟᱨᱱᱟ ᱫᱟᱜ, ᱵᱤᱨ ᱵᱩᱨᱩ ᱦᱮᱢᱟᱞ ᱦᱚᱭ ᱛᱮ ᱡᱤᱣᱤ ᱦᱚᱲᱢᱚᱭ ᱫᱚᱦᱚᱭᱟᱭ ᱵᱩᱜᱤ, ᱪᱮᱬᱮᱭᱟᱜ ᱪᱮᱨᱚ ᱵᱮᱨᱚ ᱨᱟᱜ ᱡᱤᱣᱤᱭ ᱵᱚᱫᱷᱟᱣ, ᱫᱩᱞᱟᱹᱲᱤᱭᱟᱹᱣᱟᱜ ᱫᱩᱞᱟᱹᱲ ᱨᱟᱹᱥᱠᱟᱹᱭ ᱥᱟᱨᱥᱟᱣ, ᱫᱟᱨᱮ ᱨᱮᱱᱟᱜ ᱢᱚᱡᱽ ᱵᱟᱦᱟ ᱢᱚᱱᱮᱭ ᱞᱚᱵᱷᱟᱣ᱾ ᱮᱱᱛᱮ ᱨᱮᱦᱚᱸ ᱪᱮᱫᱟᱜ ᱵᱟᱢ ᱠᱩᱥᱤᱭᱟᱜ ᱠᱟᱱᱟ ᱢᱟᱹᱱᱢᱤ ᱱᱚᱝᱠᱟᱱ ᱢᱚᱡᱟᱱ ᱴᱷᱟᱶ? ᱮ ᱦᱮ ᱦᱮ, ᱮ ᱦᱮ ᱦᱮ, ᱦᱟᱱᱟ ᱱᱟᱣᱟ ᱪᱮᱫ ᱠᱚᱪᱚ ᱟᱯᱮ ᱥᱤᱠᱟᱹᱣ ᱯᱟᱲᱦᱟᱣ ᱯᱟᱲᱦᱟᱣ ᱛᱮᱜᱮ ᱟᱧᱪᱟᱨ ᱫᱚ ᱟᱨᱦᱚᱸ ᱢᱟᱭᱟᱢ ᱛᱮ ᱞᱚᱦᱚᱫ ᱮᱱ᱾ ᱵᱚᱦᱚᱜ ᱨᱮ, ᱛᱤ ᱨᱮ, ᱡᱟᱸᱜᱟ ᱨᱮ ᱟᱨᱦᱚᱸ ᱜᱩᱞᱤ ᱛᱮᱧ ᱜᱷᱟᱹᱞ ᱮᱱ᱾ ᱟᱧᱪᱟᱨ ᱛᱮ ᱟᱫᱚ ᱛᱤᱱᱟᱹᱜ ᱜᱚᱡ ᱦᱚᱲᱢᱚᱧ ᱯᱚᱴᱚᱢᱟ, ᱛᱤ ᱛᱮ ᱛᱤᱱᱟᱹᱜ ᱚᱠᱟ ᱥᱮᱫ ᱢᱟᱭᱟᱢᱤᱧ ᱯᱟᱜᱷᱟᱨᱟ᱾ ᱢᱟᱹᱱᱢᱤ, ᱛᱷᱤᱨᱚᱜ ᱯᱮ, ᱛᱷᱤᱨᱚᱜ ᱯᱮ, ᱟᱫᱚ ᱟᱞᱚᱯᱮ ᱴᱷᱟᱹᱭᱪᱟᱹᱜᱼᱟ᱾ ᱟᱯᱮᱭᱟᱜ ᱴᱷᱟᱹᱭᱪᱷᱤ ᱧᱮᱞᱛᱮ ᱵᱟᱝᱠᱷᱟᱱ ᱦᱚᱨᱚᱣᱟᱜ ᱛᱚᱞ ᱥᱤᱠᱲᱤ ᱛᱚᱯᱟᱜᱚᱜᱼᱟ᱾ ᱮᱭᱟᱭ ᱥᱤᱧ ᱮᱭᱟᱭ ᱧᱤᱫᱟᱹ ᱵᱟᱝᱠᱷᱟᱱ ᱟᱨᱦᱚᱸ ᱥᱮᱸᱜᱮᱞ ᱫᱟᱜ ᱡᱟᱹᱲᱤᱜᱼᱟ᱾ ᱥᱮᱸᱜᱮᱞ ᱵᱩᱨᱩ ᱥᱮᱸᱜᱮᱞ ᱛᱮ ᱫᱷᱟᱹᱨᱛᱤ ᱛᱚᱨᱚᱡᱟᱭ᱾ ᱫᱚᱨᱭᱟ ᱨᱮᱱᱟᱜ ᱠᱟᱢᱥᱟᱣ ᱫᱟᱜ ᱛᱮ ᱫᱷᱟᱹᱨᱛᱤ ᱵᱚᱦᱮᱞᱟᱭ᱾ ᱫᱷᱟᱹᱨᱛᱤ ᱥᱤᱨᱡᱚᱱ ᱠᱟᱛᱷᱟ ᱞᱤᱴᱟᱹ ᱜᱚᱸᱥᱟᱭ ᱛᱤᱥ ᱦᱚᱸ ᱟᱫᱚ ᱵᱟᱝ ᱮ ᱩᱭᱦᱟᱹᱨᱟᱭ᱾ ᱛᱤᱱᱟᱹᱜ ᱜᱚᱱᱚᱝᱟᱱ ᱟᱹᱠᱤᱞ ᱨᱮᱱᱟᱜ ᱮᱱᱮᱢ ᱛᱮ ᱢᱚᱡᱽ ᱢᱚᱡᱽ ᱫᱩᱨᱤᱵ ᱛᱮ ᱱᱚᱣᱟ ᱥᱚᱥᱚᱱᱚᱜ ᱯᱮ ᱠᱷᱚᱞᱚᱱ ᱟᱠᱟᱫᱟ᱾ ᱟᱯᱮ ᱯᱮ ᱢᱚᱡᱽ ᱞᱮᱱᱠᱷᱟᱱ ᱫᱷᱟᱹᱨᱛᱤ ᱦᱚᱸ ᱢᱚᱡᱚᱜᱼᱟ᱾ ᱱᱚᱣᱟ ᱢᱚᱡᱽ ᱫᱷᱟᱹᱨᱛᱤ ᱨᱮ ᱢᱚᱡᱽ ᱛᱮ ᱵᱟᱧᱪᱟᱣ ᱛᱟᱦᱮᱱ ᱨᱮᱱᱟᱜ ᱵᱟᱹᱱᱩᱜ ᱛᱟᱯᱮᱭᱟ ᱠᱤ ᱥᱟᱱᱟ? ᱦᱟᱭ ᱨᱮ ᱢᱟᱹᱱᱢᱤ, ᱪᱮᱫ ᱟᱫᱚᱧ ᱢᱮᱱᱟ? ᱚᱱᱚᱬᱦᱤᱭᱟᱹ ᱠᱷᱮᱨᱣᱟᱞ ᱥᱚᱨᱮᱱ ᱟᱡᱟᱜ ᱚᱱᱚᱬᱦᱮ ᱚᱬᱦᱮ ᱠᱟᱛᱮ ᱟᱸᱡᱚᱢᱟᱜ ᱵᱚᱱᱟ᱾ ᱱᱤᱛᱚᱜ ᱫᱚ ᱟᱨᱦᱚᱸ ᱥᱩᱨᱮᱱᱫᱨᱚᱱᱟᱛᱷ ᱦᱮᱢᱵᱨᱚᱢ ᱜᱚᱢᱠᱮ ᱴᱷᱮᱱ ᱱᱮᱦᱚᱨ ᱛᱟᱦᱮᱱ ᱠᱟᱱᱟ ᱟᱡᱟᱜ ᱫᱚᱥᱟᱨ ᱚᱱᱚᱬᱦᱮ ᱚᱬᱦᱮ ᱞᱟᱹᱜᱤᱫ᱾ ᱥᱩᱨᱮᱱᱫᱨᱚᱱᱟᱛᱷ᱾ ᱦᱳᱭ, ᱱᱤᱛᱚᱜ ᱫᱚ ᱫᱚᱥᱟᱨ ᱚᱱᱚᱬᱦᱮ ᱚᱬᱦᱮ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱫᱤᱱᱟᱹᱢ ᱦᱤᱞᱳᱜ᱾ ᱢᱟᱹᱱᱢᱤᱭᱟᱜ ᱫᱩᱠᱷᱟᱹᱞᱤ ᱡᱤᱭᱚᱱ ᱠᱷᱚᱱ ᱫᱤᱱᱟᱹᱢ ᱦᱤᱞᱳᱜ ᱦᱟᱛᱟᱣ ᱡᱚᱝ ᱠᱟᱹᱱᱟᱹᱧ ᱫᱩᱠ᱾ ᱱᱚᱝᱠᱟ ᱠᱟᱛᱮ ᱜᱮ ᱢᱤᱢᱤᱫ ᱫᱤᱱ ᱨᱟᱜᱟᱭ ᱪᱟᱸᱫᱚ ᱵᱚᱸᱜᱟ ᱦᱚᱸ᱾ ᱟᱯᱮ ᱫᱚ ᱵᱟᱝ ᱯᱮ ᱵᱟᱲᱟᱭᱟ, ᱱᱚᱣᱟ ᱢᱮᱫ ᱫᱟᱜ ᱥᱟᱵ ᱫᱚᱦᱚ ᱵᱟᱝ ᱜᱟᱱᱚᱜᱼᱟ ᱫᱩᱠ ᱵᱮᱲᱟ ᱫᱚ ᱢᱮᱫ ᱨᱮ᱾ ᱥᱮᱸᱜᱮᱞ ᱵᱩᱨᱩ ᱯᱚᱥᱟᱜ ᱟᱠᱟᱫᱟᱭ ᱫᱷᱟᱹᱨᱛᱤ ᱨᱮᱱᱟᱜ ᱚᱛ ᱦᱟᱥᱟ᱾ ᱤᱱᱟᱹ ᱛᱟᱭᱚᱢ ᱩᱛᱟᱹ ᱦᱩᱞᱤ ᱩᱞᱟᱹ ᱟᱠᱟᱫᱟᱭ ᱥᱮᱸᱜᱮᱞ᱾ ᱵᱩᱡᱷᱟᱹᱣ ᱟᱠᱟᱱᱟ ᱚᱛ ᱞᱟᱲᱟᱣ, ᱢᱟᱹᱱᱢᱤ ᱵᱟᱝ ᱠᱚ ᱯᱟᱹᱛᱭᱟᱹᱣ ᱨᱮᱦᱚᱸ ᱪᱮᱫ ᱦᱚᱸ ᱩᱠᱩ ᱵᱟᱝ ᱜᱟᱱᱚᱜᱼᱟ ᱢᱤᱫ ᱦᱚᱲᱟᱜ ᱢᱮᱫ ᱨᱮ᱾ ᱵᱟᱲᱟᱭ ᱠᱷᱟᱱᱮᱢ ᱫᱮᱞᱟ ᱟᱢ ᱦᱚᱸ ᱨᱚᱲ ᱢᱮ, ᱢᱟᱱᱟ ᱵᱟᱫᱷᱚᱠ ᱵᱟᱹᱱᱩᱜᱼᱟ᱾ ᱡᱤᱣᱤ ᱡᱟᱹᱛᱤ ᱥᱩᱞᱩᱠ ᱥᱩᱯᱞᱩᱠ ᱞᱟᱹᱜᱤᱫ ᱢᱤᱫ ᱦᱚᱲᱟᱜ ᱩᱢᱩᱞ ᱧᱮᱞᱛᱮ ᱟᱢ ᱦᱚᱸ ᱩᱢᱩᱞᱚᱜ ᱢᱮ᱾ ᱟᱢᱟᱜ ᱜᱷᱟᱨᱚᱸᱡᱽ, ᱟᱢᱟᱜ ᱯᱟᱹᱨᱩᱠᱷᱤᱭᱟᱹ ᱡᱚᱛᱚᱱ ᱡᱚᱜᱟᱣ ᱯᱚᱦᱟ᱾ ᱵᱟᱲᱟᱭᱟᱢ ᱢᱤᱫ ᱫᱤᱱᱟᱜ ᱠᱟᱛᱷᱟ, ᱵᱟᱦᱟ ᱵᱟᱝᱛᱮ ᱞᱩᱛᱤ ᱛᱮᱨᱚᱢ, ᱦᱮᱸᱫᱮ ᱵᱷᱟᱶᱟᱨ ᱨᱟᱜ ᱞᱮᱜᱼᱟ ᱠᱚ ᱵᱤᱨ ᱵᱩᱨᱩ ᱜᱚᱴᱟ᱾ ᱢᱤᱫ ᱧᱤᱫᱟᱹ ᱵᱮᱸᱜᱮᱫ ᱠᱟᱛᱮ ᱦᱚᱸ ᱵᱟᱝ ᱮ ᱧᱟᱢ ᱟᱠᱟᱫᱟ ᱜᱟᱰᱟ ᱠᱟᱛᱟ ᱠᱤᱭᱟᱹ ᱵᱟᱦᱟ, ᱵᱚᱸᱜᱟ ᱠᱷᱚᱸᱰ ᱛᱟᱞᱟ ᱚᱲᱟᱜ᱾ ᱡᱟᱦᱟᱸ ᱛᱤᱱᱟᱹᱜ ᱥᱚᱸᱫᱷᱟᱲ ᱥᱚᱭ ᱢᱚᱦᱠᱟᱣ ᱨᱮᱦᱚᱸ ᱵᱮᱨᱛᱷᱟ ᱜᱮᱛᱟᱭᱟ ᱡᱩᱣᱟᱹᱱ ᱨᱩᱯ᱾ ᱤᱧ ᱫᱚ ᱧᱤᱫᱟᱹ ᱫᱟᱬᱟᱱ ᱪᱮᱬᱮ ᱞᱮᱠᱟ ᱫᱟᱨᱮ ᱰᱟᱹᱨ ᱨᱮ ᱫᱩᱲᱩᱵ ᱠᱟᱛᱮ ᱧᱮᱞ ᱟᱠᱟᱫᱟᱹᱧ ᱧᱤᱫᱟᱹ ᱱᱟᱜᱟᱢ, ᱢᱤᱫ ᱵᱤᱨ ᱠᱷᱚᱱ ᱟᱨ ᱢᱤᱫ ᱵᱤᱨ ᱛᱮ ᱩᱰᱟᱹᱣ ᱟᱹᱪᱩᱨᱚᱜ ᱛᱩᱞᱩᱡ᱾ ᱫᱚᱨᱭᱟ ᱫᱟᱜ ᱨᱮᱱᱟᱜ ᱦᱚᱸ ᱟᱹᱰᱤᱜᱟᱱ ᱫᱩᱠ, ᱡᱟᱦᱟᱸᱭᱟᱜ ᱛᱮᱛᱟᱝ ᱢᱤᱫ ᱫᱤᱱ ᱦᱚᱸ ᱵᱟᱭ ᱛᱤᱨᱯᱤᱫ ᱫᱟᱲᱮ ᱠᱟᱣᱫᱟ᱾ ᱚᱠᱟ ᱚᱠᱟ ᱚᱠᱛᱚ ᱫᱚ ᱟᱸᱡᱮᱫ ᱟᱫᱚᱜ ᱥᱟᱱᱟᱭᱮᱭᱟ, ᱪᱮᱫ ᱦᱚᱸ ᱵᱟᱭ ᱫᱟᱲᱮᱭᱟᱜ ᱛᱮ ᱜᱟᱨᱡᱟᱣ ᱟᱛᱮᱭ ᱦᱚᱦᱚᱭᱟ, ᱨᱟᱜ ᱟᱛᱮᱭ ᱢᱮᱱᱟ, ᱱᱚᱣᱟ ᱡᱤᱭᱚᱱ ᱮᱲᱮ ᱜᱮᱭᱟ ᱪᱮᱫᱟᱜ? ᱚᱱᱟ ᱠᱩᱠᱞᱤ ᱨᱮᱱᱟᱜ ᱛᱮᱞᱟ ᱪᱟᱸᱫᱚ ᱵᱚᱸᱜᱟ ᱦᱚᱸ ᱵᱟᱭ ᱮᱢ ᱫᱟᱲᱮᱭᱟᱜᱼᱟ᱾ ᱡᱷᱚᱛᱚᱣᱟᱜ ᱵᱟᱲᱟᱭ ᱠᱟᱛᱮ ᱦᱟᱹᱣᱲᱟᱹ ᱦᱚᱲ ᱞᱮᱠᱟᱭ ᱛᱷᱤᱨ ᱠᱚᱜᱼᱟ᱾ ᱚᱱᱚᱬᱦᱤᱭᱟᱹ ᱥᱩᱨᱮᱱᱫᱨᱚᱱᱟᱛᱷ ᱦᱮᱢᱵᱨᱚᱢ ᱟᱡᱟᱜ ᱚᱱᱚᱬᱦᱮ ᱚᱬᱦᱮ ᱠᱟᱛᱮ ᱟᱸᱡᱚᱢᱟᱜ ᱵᱚᱱᱟ᱾ ᱱᱤᱛᱚᱜ ᱫᱚ ᱟᱨᱦᱚᱸ ᱠᱷᱮᱨᱣᱟᱞ ᱥᱚᱨᱮᱱ ᱴᱷᱮᱱ ᱱᱮᱦᱚᱨ ᱛᱟᱦᱮᱱ ᱠᱟᱱᱟ᱾ ᱠᱷᱮᱨᱣᱟᱞ ᱥᱚᱨᱮᱱ, ᱟᱢᱟᱜ ᱫᱚᱥᱟᱨ ᱚᱱᱚᱬᱦᱮ ᱢᱟ ᱚᱬᱦᱮ ᱛᱟᱵᱚᱱ ᱢᱮ᱾ ᱦᱮᱸ, ᱤᱧᱟᱹᱜ ᱫᱚᱥᱟᱨ ᱚᱱᱚᱬᱦᱮ ᱫᱚ ᱦᱩᱭᱩᱜ ᱠᱟᱱᱟ ᱨᱮᱸᱜᱮᱡ᱾ ᱦᱚᱲᱢᱚ ᱢᱚᱱᱮ ᱡᱤᱣᱤ ᱱᱟᱯᱟᱭ ᱫᱚᱦᱚ ᱦᱩᱭᱩᱜ ᱠᱷᱟᱱ, ᱦᱚᱲᱢᱚ ᱠᱷᱚᱱ ᱟᱡᱟᱨ ᱥᱟᱦᱟ ᱜᱤᱰᱤ ᱦᱩᱭᱩᱜ ᱠᱷᱟᱱ, ᱥᱮᱨ ᱪᱟᱣᱞᱮ ᱟᱫᱷᱮᱱ ᱫᱤᱱ ᱨᱮ ᱵᱟᱵᱚᱱ ᱪᱟᱵᱟ ᱦᱚᱪᱚᱣᱟᱜ ᱠᱷᱟᱱ, ᱞᱟᱡ ᱨᱮᱸᱜᱮᱡ ᱫᱚ ᱪᱟᱵᱟ ᱛᱮᱜᱮ ᱦᱩᱭᱩᱜᱼᱟ᱾ ᱞᱟᱡ ᱨᱮᱸᱜᱮᱡ ᱫᱚ ᱞᱟᱡ ᱵᱤᱭᱮᱱ ᱠᱷᱟᱱ ᱜᱮ ᱪᱟᱵᱟᱜᱼᱟ᱾ ᱱᱤᱥᱩᱠᱮᱢ ᱡᱟᱹᱯᱤᱫ ᱡᱚᱝᱟ, ᱩᱫᱩᱨ ᱦᱚᱸᱢ ᱩᱫᱩᱨ ᱡᱚᱝᱟ, ᱢᱮᱱᱠᱷᱟᱱ ᱴᱟᱠᱟ ᱯᱩᱭᱥᱟᱹ ᱨᱮᱸᱜᱮᱡ, ᱢᱟᱹᱱ ᱨᱮᱸᱜᱮᱡ, ᱥᱚᱨᱮᱥᱚᱜ ᱨᱮᱸᱜᱮᱡ, ᱧᱩᱛᱩᱢᱚᱜ ᱨᱮᱸᱜᱮᱡ, ᱠᱷᱮᱢᱚᱛᱟ ᱟᱹᱢᱨᱟᱹᱣ ᱨᱮᱸᱜᱮᱡ ᱫᱚ ᱟᱹᱰᱤ ᱵᱚᱛᱚᱨᱟᱱᱟᱜ ᱠᱟᱱᱟ᱾ ᱱᱚᱣᱟ ᱠᱚᱨᱮᱱᱟᱜ ᱠᱷᱟᱣ ᱠᱷᱟᱣ ᱨᱮᱸᱜᱮᱡ ᱛᱟᱦᱮᱸ ᱞᱮᱱᱠᱷᱟᱱ ᱦᱤᱥᱟᱹ ᱥᱩᱭᱟᱹ ᱯᱟᱯᱤ ᱴᱷᱮᱴᱟ ᱥᱟᱱᱟᱛᱮ ᱢᱚᱱᱮ ᱯᱮᱲᱮᱱ ᱯᱮᱲᱮᱱᱚᱜ, ᱵᱟᱹᱲᱤᱡ ᱵᱮᱜᱚᱨ ᱵᱩᱜᱤ ᱠᱟᱹᱢᱤ ᱨᱮ ᱢᱚᱱᱮ ᱜᱮ ᱵᱟᱝ ᱨᱮᱵᱮᱱᱚᱜ, ᱢᱟᱹᱱᱢᱤ ᱦᱩᱭᱟᱹᱛᱮ ᱞᱟᱞᱚᱪᱤᱭᱟᱹ ᱞᱚᱵᱷᱟᱴᱤᱭᱟᱹ ᱢᱮᱱᱛᱮᱢ ᱪᱷᱟᱹᱴᱭᱟᱹᱨᱚᱜ, ᱢᱟᱹᱱᱢᱤ ᱵᱷᱟᱹᱞᱟᱹᱭ ᱞᱟᱹᱜᱤᱫ ᱢᱚᱱᱮ ᱜᱮ ᱵᱟᱝ ᱩᱫᱟᱹᱨᱚᱜ᱾ ᱫᱩᱞᱟᱹᱲ ᱫᱚ ᱵᱟᱝ, ᱨᱚᱲᱚᱜᱚᱜ ᱠᱷᱟᱹᱞᱤ ᱛᱮᱜᱮᱡ ᱛᱟᱹᱜᱩᱢ ᱜᱮ᱾ ᱱᱩᱭ ᱱᱤᱪᱲᱟᱹ ᱨᱮᱸᱜᱮᱡ ᱫᱚᱭ ᱱᱚᱜᱼᱚ ᱱᱚᱝᱠᱟᱱ ᱜᱮ᱾ ᱮᱲᱮ ᱵᱷᱩᱲᱩᱡ, ᱨᱚᱰᱚᱡ, ᱵᱟᱝᱠᱷᱟᱱ ᱠᱳᱢᱲᱳ ᱛᱮᱦᱚᱸ ᱵᱟᱢ ᱞᱤᱪᱟᱹᱲᱚᱜ᱾ ᱴᱟᱠᱟ ᱯᱩᱭᱥᱟᱹ ᱨᱮᱸᱜᱮᱡ ᱵᱚᱸᱜᱟ ᱟᱢ ᱨᱮ ᱡᱩᱫᱤᱭ ᱪᱟᱯᱟᱲᱚᱜ᱾ ᱢᱟᱹᱱ ᱨᱮᱸᱜᱮᱡᱟᱱ ᱦᱚᱲ ᱫᱚ ᱡᱟᱦᱟᱱᱟᱜ ᱵᱟᱝ ᱚᱲᱵᱚᱝ ᱟᱠᱚ ᱨᱮᱦᱚᱸ ᱢᱟᱹᱱ ᱦᱚᱪᱚᱜ ᱠᱚ ᱧᱟᱧᱟᱢᱟ᱾ ᱢᱟᱹᱱ ᱵᱟᱢ ᱮᱢᱟᱭ ᱠᱷᱟᱱ ᱡᱩᱜᱽ ᱨᱮᱱ ᱳᱠᱳ ᱫᱟᱱᱟᱝ ᱵᱟᱹᱭᱨᱤ ᱠᱚ ᱛᱤᱸᱜᱩ ᱟᱢᱟ᱾ ᱥᱚᱨᱮᱥᱚᱜ ᱨᱮᱱᱟᱜ ᱨᱮᱸᱜᱮᱡ ᱦᱚᱲ ᱫᱚ ᱩᱫᱩᱜ ᱜᱮᱭᱟ ᱠᱚ ᱥᱤᱭᱟᱹ ᱡᱟᱹᱨᱤ᱾ ᱤᱧ ᱵᱮᱜᱚᱨ ᱥᱚᱨᱮᱥ ᱦᱚᱲ ᱫᱚ ᱵᱟᱹᱱᱩᱜ ᱠᱚᱣᱟ ᱫᱷᱟᱨᱟ ᱫᱷᱟᱨᱤ᱾ ᱧᱩᱛᱩᱢᱚᱜ ᱨᱮᱱᱟᱜ ᱨᱮᱸᱜᱮᱡ ᱫᱚ ᱵᱟᱹᱲᱤᱡ ᱦᱚᱨ ᱦᱚᱸᱭ ᱯᱟᱸᱡᱟᱭᱟᱭ᱾ ᱡᱟᱹᱨᱩᱲ ᱦᱩᱭ ᱞᱮᱱᱠᱷᱟᱱ ᱮᱴᱟᱜ ᱦᱚᱲᱟᱜ ᱡᱟᱸᱜᱟ ᱥᱩᱱᱩᱢ ᱛᱮᱜᱮᱭ ᱟᱫᱟᱭᱟᱭ᱾ ᱠᱩᱪᱤᱛ ᱩᱭᱦᱟᱹᱨ, ᱥᱤᱸᱰᱟᱹᱝ ᱥᱟᱱᱟ ᱢᱚᱱᱮ ᱨᱮᱦᱚᱸ ᱟᱹᱥᱩᱞ ᱡᱚᱝ, ᱧᱩᱛᱩᱢᱚᱜ ᱜᱮᱭᱟᱭ ᱡᱟᱦᱟᱸ ᱞᱮᱠᱟ ᱛᱮᱜᱮ, ᱵᱟᱹᱱᱩᱜ ᱨᱮᱦᱚᱸ ᱠᱟᱹᱢᱤ ᱰᱷᱚᱝ᱾ ᱠᱷᱮᱢᱚᱛᱟ ᱟᱹᱢᱨᱟᱹᱣ ᱨᱮᱸᱜᱮᱡ ᱫᱚ ᱢᱟᱹᱱᱢᱤ ᱡᱤᱣᱤ ᱱᱟᱥᱟᱣᱟᱭ, ᱢᱟᱹᱱᱢᱤ ᱢᱟᱭᱟᱢᱮ ᱵᱚᱦᱮᱞᱟᱭ, ᱥᱩᱞᱩᱠ ᱥᱟᱹᱜᱟᱹᱭᱮ ᱥᱟᱭᱜᱟᱫᱟᱭ, ᱟᱹᱱ ᱟᱹᱨᱤ ᱛᱟᱞᱚᱢᱟᱭ, ᱛᱟᱯᱟᱢ ᱠᱷᱟᱹᱯᱟᱹᱨᱤ ᱥᱤᱨᱡᱟᱹᱣᱟᱭ᱾ ᱫᱤᱥᱚᱢ ᱨᱮᱱᱟᱜ ᱥᱩᱞᱩᱠ ᱤᱛᱟᱹ ᱫᱤᱱ ᱫᱤᱱ ᱛᱮᱭ ᱱᱤᱢᱡᱟᱹᱣᱟᱭ᱾ ᱨᱟᱹᱥᱠᱟᱹ ᱨᱚᱢᱚᱡᱮ ᱦᱟᱹᱯᱤᱫᱟᱭ, ᱨᱟᱜ ᱨᱟᱦᱟᱭ ᱨᱟᱣᱟᱣᱟᱭ᱾ ᱫᱩᱞᱟᱹᱲ ᱫᱚᱭ ᱩᱡᱟᱹᱲᱟᱭ, ᱦᱟᱹᱛᱭᱟᱹᱨ ᱜᱮᱭ ᱞᱟᱦᱟᱭᱟᱭ᱾ ᱵᱩᱜᱤ ᱦᱚᱲ ᱴᱷᱮᱱ ᱠᱟᱹᱭᱮ ᱞᱟᱫᱮ, ᱡᱷᱚᱛᱚ ᱩᱛᱱᱟᱹᱣᱮ ᱡᱟᱸᱫᱮ ᱛᱟᱸᱫᱮ᱾ ᱫᱷᱟᱹᱨᱛᱤ ᱡᱟᱠᱟᱛ ᱢᱟᱹᱱᱢᱤᱭᱟᱜ ᱱᱚᱣᱟ ᱨᱮᱸᱜᱮᱡ ᱡᱩᱫᱤ ᱛᱟᱦᱮᱱᱟ, ᱥᱚᱥᱚᱱᱚᱜ ᱨᱮᱱᱟᱜ ᱯᱩᱨᱢᱟᱹᱭ ᱫᱚ ᱟᱹᱫᱷᱤ ᱟᱠᱟ ᱜᱮ ᱛᱟᱦᱮᱱᱟ᱾ ᱚᱱᱚᱬᱦᱤᱭᱟᱹ ᱠᱷᱮᱨᱣᱟᱞ ᱥᱚᱨᱮᱱ ᱟᱡᱟᱜ ᱚᱱᱚᱬᱦᱮ ᱵᱚᱱ ᱟᱸᱡᱚᱢ ᱠᱮᱫᱟ᱾ ᱱᱤᱛᱚᱜ ᱫᱚ ᱥᱩᱨᱮᱱᱫᱨᱚᱱᱟᱛᱷ ᱦᱮᱢᱵᱨᱚᱢ ᱜᱚᱢᱠᱮ, ᱟᱢᱟᱜ ᱚᱱᱚᱬᱦᱮ᱾ ᱚᱱᱚᱬᱦᱮ ᱨᱮᱱᱟᱜ ᱧᱩᱛᱩᱢ ᱫᱚ ᱤᱧ᱾ ᱡᱟᱦᱟᱸ ᱨᱮᱜᱮᱧ ᱪᱟᱞᱟᱜᱼᱟ, ᱵᱟᱹᱧ ᱧᱟᱢᱟ ᱢᱚᱱᱮ ᱨᱮᱱᱟᱜ ᱠᱟᱛᱷᱟ, ᱡᱤᱣᱤ ᱨᱮᱱᱟᱜ ᱫᱩᱞᱟᱹᱲ᱾ ᱮᱱᱦᱚᱸ ᱢᱤᱱᱟᱹᱧᱟ ᱜᱤᱛᱤᱡ ᱱᱟᱹᱭ ᱞᱮᱠᱟ, ᱢᱚᱱᱮᱭᱟᱹᱧ ᱤᱧᱟᱜ ᱨᱩᱯ ᱛᱷᱤᱨ ᱛᱷᱟᱨ ᱱᱤᱥᱩᱱ ᱰᱟᱹᱦᱤ ᱴᱩᱣᱟᱹᱨ ᱯᱚᱛᱟᱢ᱾ ᱱᱟᱹᱭ ᱫᱟᱜ ᱨᱮ ᱵᱚᱦᱮᱞ ᱪᱟᱞᱟᱜ ᱠᱟᱱᱟ ᱠᱷᱮᱨᱪᱚ ᱴᱷᱤᱞᱤ ᱞᱮᱠᱟ ᱚᱱᱦᱮᱲᱟ᱾ ᱤᱧ ᱵᱮᱲᱦᱟᱭ ᱛᱮ ᱫᱟᱜ ᱡᱟᱹᱲᱤ ᱛᱤᱸᱜᱩ ᱠᱟᱛᱮ ᱢᱮᱱᱟᱜᱼᱟ ᱪᱚᱴ ᱨᱮ ᱞᱤᱞ ᱥᱮᱨᱢᱟ᱾ ᱚᱠᱚᱭ ᱦᱚᱸ ᱵᱟᱝ ᱠᱚ ᱵᱟᱲᱟᱭ ᱥᱟᱱᱟ ᱠᱚᱣᱟ ᱵᱩᱜᱤ ᱵᱟᱹᱲᱤᱡ ᱵᱚᱨᱜᱚᱱ᱾ ᱵᱟᱝ ᱫᱚ ᱚᱠᱚᱭ ᱵᱤᱨᱩᱫᱷ ᱨᱤᱧ ᱠᱟᱹᱢᱤ ᱠᱟᱱᱟ, ᱦᱚᱲᱟᱜ ᱢᱮᱫ ᱨᱮ ᱵᱟᱹᱭᱨᱤ ᱛᱟᱱᱟᱜ ᱞᱮᱠᱟ ᱦᱤᱨᱠᱟᱹ ᱥᱟᱨ ᱛᱤᱧ ᱛᱩᱧ ᱦᱟᱨᱟᱲᱚᱜ ᱠᱟᱱᱟ᱾ ᱫᱷᱟᱹᱨᱛᱤ ᱨᱮ ᱛᱤᱱᱟᱹᱜ ᱨᱟᱝ, ᱢᱚᱱᱮ ᱛᱤᱧ ᱢᱮᱱᱟ ᱡᱟᱦᱟᱸᱴᱟᱜ ᱜᱤᱧ ᱟᱯᱱᱟᱨ ᱡᱚᱝᱟ᱾ ᱫᱤᱜᱽᱫᱷᱟᱹ ᱢᱚᱱᱮ ᱨᱮ ᱠᱩᱠᱞᱤ, ᱤᱧ ᱫᱩᱧ ᱚᱠᱚᱭ ᱠᱟᱱᱟ? ᱤᱧ ᱨᱮ ᱜᱚᱨᱚᱡᱽ ᱵᱟᱹᱱᱩᱜᱼᱟ, ᱤᱧ ᱛᱮᱜᱮ ᱤᱧᱤᱧ ᱜᱷᱟᱹᱞᱩᱜ ᱠᱟᱱᱟ᱾ ᱠᱩᱠᱢᱩ ᱛᱟᱞᱟᱨᱮ ᱢᱤᱫ ᱧᱤᱫᱟᱹ ᱵᱟᱹᱧ ᱡᱟᱹᱯᱤᱫᱟ, ᱵᱟᱹᱧ ᱴᱷᱤᱠᱟᱹ ᱞᱮᱫᱟ ᱥᱮᱨᱮᱧ ᱨᱟᱦᱟ᱾ ᱢᱤᱫᱴᱟᱝ ᱠᱩᱪᱤᱛ ᱚᱲᱟᱜ ᱨᱮ ᱤᱧ ᱛᱮᱜᱮ ᱤᱧᱤᱧ ᱯᱟᱹᱥᱤ ᱜᱩᱡᱩᱜ ᱠᱟᱱᱟ᱾ ᱤᱧ ᱧᱮᱞᱛᱮ ᱫᱤᱣᱦᱤ ᱵᱟᱹᱛᱤ ᱞᱟᱸᱫᱟᱭᱟᱭ, ᱢᱟᱹᱱᱢᱤ ᱪᱮᱫᱟᱜ ᱟᱢᱟᱜ ᱱᱚᱝᱠᱟᱱ ᱦᱟᱞᱚᱛ? ᱛᱟᱺᱜᱤ ᱢᱮ ᱚᱠᱛᱚ, ᱟᱢ ᱛᱟᱺᱜᱤ ᱨᱮ ᱢᱮᱱᱟᱜ ᱠᱚᱣᱟ ᱟᱢᱫᱟ ᱜᱟᱛᱮ᱾ ᱤᱧ ᱛᱮᱜᱮ ᱤᱧ, ᱤᱧ ᱫᱚ ᱠᱟᱬᱟ ᱞᱚᱴᱚ, ᱟᱫᱷᱲᱟᱣ ᱟᱫᱷᱲᱟᱣ ᱛᱤᱧ ᱜᱩᱡᱩᱜᱼᱟ ᱠᱟᱲᱟᱝ ᱠᱩᱪᱟᱹᱝ ᱧᱤᱫᱟᱹ᱾ ᱤᱧᱟᱜ ᱫᱩᱠ ᱧᱮᱞᱛᱮ ᱚᱠᱚᱭ ᱦᱚᱸ ᱵᱟᱝ ᱠᱚ ᱨᱟᱜᱟ, ᱯᱮᱲᱛᱟ ᱢᱚᱞᱚᱝ ᱨᱮ ᱞᱤᱠᱷᱚᱱ ᱫᱚ ᱱᱚᱝᱠᱟᱱ ᱜᱮᱭᱟ᱾ ᱠᱷᱮᱞᱚᱸᱰ ᱟᱨ ᱠᱷᱮᱞᱚᱸᱰ, ᱦᱟᱹᱨ ᱟᱠᱟᱱᱟᱹᱧ ᱠᱷᱮᱞᱚᱸᱰᱤᱭᱟᱹ᱾ ᱞᱟᱸᱜᱟ ᱠᱟᱛᱮᱧ ᱫᱩᱲᱩᱵ ᱟᱠᱟᱱᱟ ᱜᱚᱥᱚ ᱨᱚᱦᱚᱲ ᱢᱮᱫᱦᱟ ᱟᱛᱮ᱾ ᱡᱟᱦᱟᱸ ᱨᱮᱜᱤᱧ ᱪᱟᱞᱟᱜᱼᱟ, ᱚᱸᱰᱮ ᱜᱤᱧ ᱟᱫᱚᱜᱼᱟ᱾ ᱚᱠᱚᱭᱮ ᱛᱚᱞᱟᱥ ᱟᱹᱜᱩᱧᱟ? ᱵᱟᱹᱱᱩᱜ ᱠᱚᱣᱟ ᱫᱷᱟᱹᱨᱛᱤ ᱨᱮ ᱛᱮᱦᱮᱧ ᱡᱩᱞᱩᱫ ᱡᱩᱞᱩᱫ ᱵᱟᱜᱽ ᱡᱩᱱᱩ ᱛᱟᱲᱟᱢ ᱰᱟᱦᱟᱨ ᱩᱫᱩᱜ ᱞᱟᱹᱜᱤᱫ᱾ ᱚᱱᱚᱬᱦᱤᱭᱟᱹ ᱥᱩᱨᱮᱱᱫᱨᱚᱱᱟᱛᱷ ᱦᱮᱢᱵᱨᱚᱢ ᱟᱡᱟᱜ ᱚᱱᱚᱬᱦᱮ ᱚᱬᱦᱮ ᱠᱮᱫ ᱛᱟᱵᱚᱱᱟ᱾ ᱱᱤᱛᱚᱜ ᱫᱚ ᱠᱷᱮᱨᱣᱟᱞ ᱥᱚᱨᱮᱱ ᱴᱷᱮᱱ ᱟᱨᱦᱚᱸ ᱱᱮᱦᱚᱨ ᱛᱟᱦᱮᱱ ᱠᱟᱱᱟ, ᱠᱷᱮᱨᱣᱟᱞ, ᱟᱢᱟᱜ ᱚᱱᱚᱬᱦᱮ ᱢᱟ ᱚᱬᱦᱮ ᱛᱟᱵᱚᱱ ᱢᱮ᱾ ᱥᱟᱹᱨᱤᱜᱮ ᱛᱤᱱᱟᱹᱜ ᱮ ᱢᱚᱡᱽ ᱦᱩᱭ ᱠᱚᱜᱼᱟ, ᱢᱩᱨᱩᱠ ᱧᱩᱛᱟᱹᱛ ᱨᱮ ᱵᱟᱝ ᱛᱟᱦᱟᱢ ᱛᱩᱠᱩᱡ ᱠᱟᱛᱮ ᱢᱟᱨᱥᱟᱞ ᱞᱮᱱᱠᱷᱟᱱ ᱵᱚᱱ ᱥᱟᱱᱟᱢ ᱥᱮᱪᱮᱫ ᱥᱩᱞᱛᱟᱹᱛᱮ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱱᱮᱢᱟᱪᱟᱨ ᱠᱟᱛᱮ ᱡᱩᱫᱤ ᱡᱟᱦᱮᱨ ᱡᱟᱱᱛᱷᱟᱲ ᱨᱮᱵᱚ ᱵᱚᱸᱜᱟ ᱠᱚ, ᱞᱟᱜᱽᱬᱮ ᱮᱱᱮᱡ ᱟᱠᱷᱲᱟ ᱨᱮ ᱫᱮᱵᱟᱞᱳᱠ ᱦᱚᱸᱥᱚᱨ ᱟᱬᱜᱚ ᱠᱚ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱢᱟᱱᱟᱣ ᱞᱮᱠᱷᱟᱱ ᱵᱚᱱ ᱟᱛᱳ ᱨᱮᱱᱟᱜ ᱥᱚᱱᱚᱛ ᱟᱹᱨᱤ, ᱥᱟᱦᱟ ᱞᱮᱠᱷᱟᱱ ᱵᱚᱱ ᱟᱛᱳ ᱨᱮᱱ ᱢᱤᱫ ᱵᱟᱨ ᱦᱚᱲᱟᱜ ᱥᱤᱭᱟᱹᱡᱟᱹᱨᱤ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱡᱤᱭᱟᱹᱲ ᱞᱮᱠᱷᱟᱱ ᱵᱚᱱ ᱢᱟᱹᱡᱷᱤ ᱯᱟᱨᱜᱟᱱᱟ ᱟᱹᱱ, ᱵᱟᱧᱪᱟᱣ ᱞᱮᱠᱷᱟᱱ ᱵᱚᱱ ᱥᱮᱫᱟᱭ ᱥᱟᱶᱛᱟ ᱢᱩᱴᱷᱟᱹᱱ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱪᱤᱯᱤᱱᱦᱟᱹᱣ ᱞᱮᱱᱠᱷᱟᱱ ᱵᱚᱱ ᱦᱟᱛᱚᱢ ᱠᱩᱢᱟᱹᱝ ᱫᱟᱹᱭ ᱫᱤᱫᱤ, ᱵᱟᱵᱚᱱ ᱥᱟᱲᱜᱚᱢ ᱞᱮᱠᱷᱟᱱ ᱥᱚᱱᱚᱛ ᱥᱟᱹᱜᱟᱹᱭ ᱡᱩᱫᱤ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱥᱮᱫᱟᱭᱟᱜ ᱮᱱᱮᱡ ᱥᱮᱨᱮᱧ ᱡᱩᱫᱤ ᱵᱚ ᱫᱩᱞᱟᱹᱲ ᱠᱮ, ᱥᱟᱱᱛᱟᱲ ᱵᱚ ᱛᱟᱦᱮᱸ ᱠᱚᱜ ᱫᱷᱟᱹᱨᱛᱤ ᱨᱮ ᱱᱤᱨᱞᱟᱹ ᱜᱮ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱥᱟᱱᱟᱢ ᱥᱮᱪᱮᱫ ᱟᱱ ᱥᱟᱱᱛᱟᱲ ᱡᱩᱫᱤ ᱥᱟᱶᱛᱟ ᱥᱟᱶᱦᱮᱫ ᱠᱚ ᱥᱮᱵᱟ ᱠᱮ, ᱥᱟᱶᱛᱟ ᱥᱟᱶᱦᱮᱫ ᱛᱟᱵᱚ ᱵᱟᱝ ᱛᱟᱦᱮᱸ ᱠᱚᱜ ᱛᱟᱭᱚᱢ ᱜᱮ, ᱩᱭᱦᱟᱹᱨ ᱛᱮᱜᱮ ᱵᱟᱝ ᱛᱤᱭᱳᱜᱚᱜᱼᱟ, ᱥᱟᱹᱨᱤᱜᱮ ᱛᱤᱱᱟᱹᱜ ᱢᱚᱡᱽ ᱦᱩᱭ ᱠᱚᱜᱼᱟ᱾ ᱚᱱᱚᱬᱦᱤᱭᱟᱹ ᱠᱷᱮᱨᱣᱟᱞ ᱥᱚᱨᱮᱱ ᱟᱡᱟᱜ ᱚᱱᱚᱬᱦᱮ ᱚᱬᱦᱮ ᱠᱟᱛᱮ ᱟᱸᱡᱚᱢᱟᱫ ᱵᱚᱱᱟ᱾ ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱵᱟᱨ ᱦᱚᱲ ᱧᱩᱢ ᱩᱨᱩᱢ ᱚᱱᱚᱬᱦᱤᱭᱟᱹ ᱠᱤᱱ ᱥᱮᱞᱮᱫ ᱮᱱᱟ᱾ ᱢᱤᱫ ᱫᱚ ᱢᱟᱱᱚᱛᱟᱱ ᱠᱷᱮᱨᱣᱟᱞ ᱥᱚᱨᱮᱱ ᱟᱨ ᱢᱤᱫ ᱫᱚ ᱢᱟᱱᱚᱛᱟᱱ ᱥᱩᱨᱮᱱᱫᱨᱚᱱᱟᱛᱷ ᱦᱮᱢᱵᱨᱚᱢ᱾ ᱜᱚᱢᱠᱮ ᱠᱤᱱ ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱥᱮᱞᱮᱫ ᱠᱷᱟᱹᱛᱤᱨ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞ ᱟᱹᱵᱤᱱ ᱠᱟᱱᱟ᱾ ᱛᱮᱦᱮᱧ ᱫᱚ ᱱᱤᱱᱟᱹᱜ ᱜᱮ, ᱢᱟ ᱟᱹᱵᱤᱱ ᱵᱟᱱᱟ ᱦᱚᱲ ᱜᱮ ᱟᱞᱮᱭᱟᱜ ᱡᱚᱦᱟᱨ᱾ ᱦᱮᱸ, ᱡᱚᱦᱟᱨ ᱜᱮ ᱢᱟ᱾ ᱦᱳᱭ, ᱡᱚᱦᱟᱨ᱾ ᱟᱸᱡᱚᱢ ᱠᱮᱫ ᱛᱟᱵᱚᱱᱟᱯᱮ ᱚᱱᱚᱬᱦᱤᱭᱟᱹ ᱦᱮᱞᱢᱮᱞ᱾ ᱱᱚᱣᱟ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱞᱮᱱᱟ ᱠᱷᱮᱨᱣᱟᱞ ᱥᱚᱨᱮᱱ, ᱥᱩᱨᱮᱱᱫᱨᱚᱱᱟᱛᱷ ᱦᱮᱢᱵᱨᱚᱢ ᱟᱨ ᱪᱟᱪᱟᱪᱞᱟᱣ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾